ᱟᱯᱮ ᱡᱚᱛᱚ ᱦᱚᱲ ᱵᱷᱟᱞᱚ ᱵᱷᱟᱵᱮ ᱜᱮᱯᱮ ᱵᱟᱲᱟᱭᱟ ᱡᱮ ᱡᱟᱦᱟᱸᱭ ᱥᱟᱱᱛᱟᱞᱤ ᱫᱷᱚᱨᱢᱚ ᱠᱚ ᱠᱩᱥᱤᱭᱟᱜ ᱠᱟᱱᱟ, ᱩᱱᱠᱩ ᱠᱚ ᱯᱟᱞᱚᱱ ᱫᱟᱠᱚ, ᱟᱨ ᱡᱟᱦᱟᱸᱭ ᱵᱟᱠᱚ ᱠᱩᱥᱤᱭᱟᱜ ᱠᱟᱱᱟ, ᱩᱱᱠᱩ ᱫᱚᱠᱚ ᱠᱚᱱᱵᱷᱟᱨᱴᱚᱜ ᱠᱟᱱᱟ᱾ ᱛᱚᱵᱮ ᱦᱮᱢᱟ ᱦᱟᱸᱥᱫᱟᱣᱟᱜ ᱱᱤᱭᱟᱹ ᱯᱚᱭᱮᱱᱴ ᱫᱚ ᱤᱱᱟᱹᱜ ᱫᱚ ᱵᱟᱹᱧ ᱥᱟᱯᱳᱨᱴᱟ, ᱟᱨ ᱚᱱᱟ ᱫᱚ ᱦᱟᱸᱜ ᱵᱷᱤᱰᱤᱭᱳ ᱛᱟᱞᱟ ᱨᱮᱯᱮ ᱵᱩᱡᱷᱟᱹᱣ ᱧᱟᱢᱟ᱾ ᱥᱮᱠᱮᱱᱰ ᱡᱮ ᱯᱨᱚᱥᱱᱚ, ᱚᱱᱟ ᱦᱚᱸᱧ ᱠᱚᱨᱟᱣ ᱫᱚᱦᱚ ᱠᱟᱜ ᱛᱟᱦᱮᱱᱟ ᱡᱮ ᱱᱚᱜᱼᱚᱭ ᱟᱵᱚ ᱵᱷᱟᱸᱰᱟᱱ ᱠᱚᱨᱮ ᱫᱚ ᱪᱮᱫᱟᱜ ᱢᱟᱭᱟᱝ ᱜᱮᱵᱚᱱ ᱡᱚᱨᱚᱭᱮᱫᱟ? ᱱᱤᱭᱟᱹ ᱨᱮᱱᱟᱜ ᱡᱚᱵᱟᱵ ᱢᱤᱫᱴᱮᱡ ᱠᱚ ᱮᱢᱟᱜ ᱠᱟᱱᱟ ᱡᱮ ᱱᱤᱭᱟᱹ ᱞᱟᱹᱜᱤᱫ ᱵᱚᱱ ᱵᱷᱟᱸᱰᱟᱱᱚᱜ ᱠᱟᱱᱟ ᱟᱵᱚ ᱫᱚ, ᱡᱮ ᱡᱚᱠᱷᱚᱱ ᱟᱵᱚ ᱵᱚᱱ ᱵᱚᱸᱜᱟ ᱛᱟᱞᱟᱜᱼᱟ, ᱜᱚᱡᱚᱜ ᱟᱵᱚᱱ, ᱤᱱ ᱡᱚᱠᱷᱚᱱ ᱫᱚ ᱟᱵᱚᱣᱟᱜ ᱚᱱᱟ ᱟᱛᱢᱟ ᱫᱟᱬᱟ ᱵᱟᱲᱟᱭᱟᱭ, ᱟᱨ ᱤᱱ ᱡᱚᱠᱷᱚᱱ ᱜᱮ ᱚᱱᱟ ᱵᱷᱟᱸᱰᱟᱱ ᱛᱷᱨᱩ ᱛᱮᱜᱮ ᱚᱱᱟ ᱟᱛᱢᱟ ᱠᱤᱱᱛᱩ ᱟᱵᱚᱣᱟᱜ ᱢᱩᱠᱛᱤᱭ ᱧᱟᱢᱟ᱾ ᱟᱨ ᱵᱷᱤᱰᱤᱭᱳ ᱮᱦᱚᱵ ᱨᱮ ᱩᱱᱠᱩ ᱦᱚᱲᱤᱧ ᱢᱮᱛᱟ ᱯᱮ ᱠᱟᱱᱟ, ᱡᱟᱦᱟᱸᱭ ᱥᱟᱶᱛᱟᱞ ᱥᱚᱢᱟᱡᱽ ᱨᱮᱱᱟᱜ ᱫᱷᱚᱨᱢᱚ ᱱᱤᱭᱮ ᱛᱷᱚᱲᱟ ᱠᱩᱥᱚᱝᱥᱠᱟᱨ ᱠᱟᱛᱷᱟ ᱨᱟᱠᱟᱵ ᱛᱚᱨᱟ ᱜᱮᱯᱮ ᱫᱚᱱ ᱨᱟᱠᱟᱵᱚᱜ ᱠᱟᱱᱟ, ᱩᱱᱠᱩ ᱫᱚ ᱵᱤᱥᱮᱥ ᱠᱚᱨᱮᱧ ᱢᱮᱛᱟ ᱯᱮᱭᱟ, ᱟᱯᱮ ᱫᱚ ᱫᱷᱚᱨᱢᱚ ᱜᱩᱨᱩ ᱛᱮᱭᱟᱨᱚᱜ ᱯᱮ, ᱚᱡᱷᱟ ᱵᱟᱵᱟ ᱛᱮᱭᱟᱨᱚᱜ ᱯᱮ, ᱯᱷᱟᱫᱟᱨ ᱛᱮᱭᱟᱨᱚᱜ ᱯᱮ, ᱥᱤᱥᱴᱟᱨ ᱛᱮᱭᱟᱨᱚᱜ ᱯᱮ, ᱠᱤᱱᱛᱩ ᱥᱟᱶᱛᱟᱞ ᱥᱚᱢᱟᱡᱽ ᱨᱮᱱᱟᱜ ᱦᱮᱥᱴᱮᱜ ᱦᱟᱛᱟᱣ ᱠᱟᱛᱮ ᱫᱚ ᱤᱱᱯᱷᱞᱩᱭᱮᱱᱥᱟᱨ ᱦᱤᱥᱟᱹᱵ ᱠᱟᱛᱮ ᱥᱳᱥᱟᱞ ᱢᱤᱰᱤᱭᱟ ᱨᱮᱫᱚ ᱟᱞᱚᱯᱮ ᱫᱚᱱᱟ᱾ ᱢᱤᱫ ᱥᱚᱢᱚᱭ ᱥᱳᱥᱟᱞ ᱢᱤᱰᱤᱭᱟ ᱨᱮ ᱡᱮᱢᱚᱱ ᱵᱚᱱ ᱧᱮᱞ ᱠᱮᱫᱟ, ᱫᱤᱞᱤᱯ ᱥᱚᱨᱮᱱ ᱱᱤᱭᱮ ᱟᱭᱢᱟ ᱠᱚᱱᱴᱨᱳᱵᱷᱟᱨᱥᱤ ᱪᱟᱞᱟᱣᱱᱟ, ᱱᱤᱛᱚᱝ ᱦᱚᱸ ᱧᱮᱞᱚᱜ ᱠᱟᱱᱟ ᱡᱮ ᱦᱮᱢᱟ ᱦᱟᱸᱥᱫᱟ ᱱᱤᱭᱟᱹ ᱠᱚᱱᱴᱨᱳᱵᱷᱟᱨᱥᱤ ᱪᱟᱞᱟᱜ ᱠᱟᱱᱟ, ᱚᱨᱛᱷᱟᱛ ᱩᱱᱤᱭᱟᱜ ᱥᱚᱪ ᱵᱤᱪᱟᱹᱨ ᱪᱚᱴ ᱨᱮ ᱠᱤᱱᱛᱩ ᱯᱨᱚᱥᱱᱚ ᱨᱟᱠᱟᱵ ᱠᱟᱱᱟ᱾ ᱛᱚᱵᱮ ᱡᱟᱦᱟᱸᱭ ᱯᱷᱮᱥᱵᱩᱠ ᱨᱮᱱᱟᱜ ᱤᱱᱴᱨᱳ ᱧᱮᱞ ᱠᱟᱛᱮ ᱯᱮ ᱦᱮᱡ ᱠᱟᱱᱟ, ᱯᱷᱮᱥᱵᱩᱠ ᱞᱟᱵᱷᱟᱨ ᱯᱮ ᱚᱞ ᱟᱹᱧᱟ ᱠᱚᱢᱮᱱᱴ ᱵᱚᱠᱥ ᱨᱮ᱾ ᱛᱚ ᱫᱮᱞᱟ ᱵᱷᱤᱰᱤᱭᱳ ᱨᱮᱱᱟᱜ ᱢᱮᱱ ᱴᱚᱯᱤᱠ ᱨᱮᱵᱚᱱ ᱦᱮᱡ ᱞᱮᱱ ᱜᱮ ᱟᱨ ᱵᱟᱪᱷᱟᱣ ᱠᱟᱛᱮ ᱯᱨᱚᱛᱤᱴᱤ ᱦᱚᱲ ᱡᱚᱵᱟᱵ ᱵᱚᱱ ᱮᱢᱟᱣ ᱠᱚᱣᱟ᱾ ᱯᱨᱚᱛᱷᱚᱢ ᱨᱮᱜᱮᱧ ᱢᱮᱱᱟ, ᱡᱟᱦᱟᱸᱭ ᱡᱮ ᱱᱚᱜᱼᱚᱭ ᱥᱟᱶᱛᱟ ᱥᱚᱢᱟᱡᱽ ᱨᱮᱱᱟᱜ ᱤᱱᱟᱹᱜ ᱵᱷᱤᱰᱤᱭᱳ ᱠᱚ ᱛᱮᱭᱟᱨ ᱮᱫᱟ, ᱛᱚ ᱤᱧᱟᱹᱜ ᱦᱩᱫᱤᱥ ᱨᱮᱫᱚ ᱥᱟᱶᱛᱟ ᱥᱚᱢᱟᱡᱽ ᱨᱮᱱᱟᱜ ᱵᱩᱜᱤ ᱵᱟᱹᱲᱤᱡ ᱢᱚᱡᱽ ᱛᱮ ᱵᱟᱰᱟᱭ ᱞᱟᱹᱜᱤᱫ ᱱᱤᱭᱟᱹ ᱵᱟᱨ ᱨᱚᱠᱚᱢ ᱜᱮ ᱰᱟᱦᱟᱨ ᱢᱮᱱᱟᱜᱼᱟ᱾ ᱯᱨᱚᱛᱷᱚᱢᱚᱛᱚ ᱤᱧᱟᱹᱜ ᱥᱳᱪ ᱨᱮ ᱱᱤᱭᱟᱹ ᱜᱮ ᱡᱮ ᱦᱳᱭ, ᱟᱢ ᱥᱟᱶᱛᱟ ᱥᱚᱢᱟᱡᱽ ᱨᱮᱱᱟᱜ ᱮᱠᱫᱚᱢ ᱜᱨᱟᱣᱩᱱᱰ ᱞᱮᱵᱮᱞ ᱨᱮ ᱪᱟᱞᱟᱣ ᱠᱟᱛᱮ, ᱟᱛᱳ ᱴᱚᱞᱟ ᱢᱚᱫᱽᱫᱷᱮ ᱨᱮ ᱪᱟᱞᱟᱣ ᱠᱟᱛᱮ ᱩᱱᱠᱩ ᱦᱚᱲ ᱥᱚᱸᱜᱮ ᱢᱤᱞᱟᱹ ᱢᱤᱥᱟᱜ ᱢᱮ, ᱛᱚᱵᱮᱢ ᱵᱩᱡᱷᱟᱹᱣ ᱴᱷᱤᱠᱟ ᱡᱮ ᱥᱟᱶᱛᱟᱞ ᱥᱚᱢᱟᱡᱽ ᱨᱮᱱᱟᱜ ᱚᱠᱟᱴᱟᱜ ᱠᱟᱱᱟ ᱵᱩᱜᱤ ᱵᱟᱹᱲᱤᱡ, ᱢᱚᱡᱽ ᱛᱮᱜᱮᱢ ᱵᱩᱡᱷᱟᱹᱣ ᱴᱷᱤᱠ ᱫᱟᱲᱮᱭᱟᱜᱼᱟ ᱟᱨ ᱢᱚᱡᱽ ᱢᱤᱫᱴᱮᱡ ᱜᱮᱭᱟᱱ ᱦᱤᱥᱟᱹᱵᱮᱢ ᱞᱟᱹᱭ ᱠᱤᱝᱵᱟ ᱢᱚᱡᱽ ᱢᱤᱫᱴᱮᱡ ᱩᱯᱚᱫᱮᱥᱮᱢ ᱮᱢ ᱫᱟᱲᱮᱭᱟᱜᱼᱟ᱾ ᱟᱨ ᱦᱚᱭᱛᱳ ᱫᱤᱛᱤᱭᱚ ᱡᱮ ᱰᱟᱦᱟᱨ ᱢᱮᱱᱟᱜᱼᱟ, ᱡᱮᱠᱷᱟᱱᱮ ᱦᱩᱭᱩᱜ ᱠᱟᱱᱟ ᱟᱢ ᱥᱟᱶᱛᱟ ᱥᱚᱢᱟᱡᱽ ᱠᱷᱚᱱ ᱴᱳᱴᱟᱞ ᱜᱮ ᱩᱰᱩᱠ ᱦᱤᱡᱩᱜ ᱢᱮ, ᱟᱨ ᱩᱰᱩᱠ ᱦᱮᱡ ᱠᱟᱛᱮ ᱴᱳᱴᱟᱞ ᱯᱷᱳᱠᱟᱥ ᱥᱟᱱᱛᱟᱞ ᱥᱚᱢᱟᱡᱽ ᱨᱮ ᱫᱚᱦᱚ ᱠᱟᱢ, ᱛᱚᱵᱮ ᱜᱮ ᱟᱢ ᱢᱚᱡᱽ ᱛᱮ ᱠᱤᱱᱛᱩ ᱚᱱᱟ ᱨᱮᱱᱟᱜ ᱩᱭᱦᱟᱹᱨᱮᱢ ᱫᱚᱦᱚ ᱫᱟᱲᱮᱭᱟᱜᱼᱟ ᱡᱮ ᱪᱮᱫ ᱴᱷᱤᱠ ᱦᱩᱭᱩᱜ ᱠᱟᱱᱟ, ᱚᱠᱟᱴᱟᱜ ᱵᱷᱩᱞ ᱦᱩᱭᱩᱜ ᱠᱟᱱᱟ, ᱚᱠᱟᱴᱟᱜ ᱟᱯᱰᱮᱴ ᱮ ᱠᱷᱚᱡᱚᱜ ᱠᱟᱱᱟ, ᱱᱤᱭᱟᱹ ᱠᱚ ᱱᱤᱭᱮ ᱦᱚᱸ ᱠᱤᱱᱛᱩᱢ ᱨᱚᱲ ᱫᱟᱲᱮᱭᱟᱜᱼᱟ᱾ ᱟᱨ ᱡᱩᱫᱤ ᱤᱧ ᱱᱤᱡᱮ ᱠᱟᱛᱷᱟᱧ ᱞᱟᱹᱭ ᱠᱷᱟᱡ, ᱤᱧ ᱫᱚ ᱥᱮᱠᱮᱱᱰ ᱞᱤᱥᱴ ᱨᱮ ᱛᱟᱦᱮᱸ ᱠᱟᱛᱮ ᱥᱟᱶᱛᱟ ᱥᱚᱢᱟᱡᱽ ᱱᱤᱭᱮ ᱵᱩᱜᱤ ᱵᱟᱹᱲᱤᱡ ᱨᱮᱱᱟᱜ ᱠᱟᱛᱷᱟ ᱠᱤᱱᱛᱩᱧ ᱢᱮᱱᱫᱟ᱾ ᱟᱨ ᱪᱮᱫᱟᱜ ᱱᱚᱝᱠᱟᱱ ᱠᱟᱛᱷᱟᱧ ᱢᱮᱱᱫᱟ? ᱠᱟᱨᱚᱱ ᱤᱧ ᱢᱤᱫᱴᱮᱡ ᱥᱚᱢᱚᱭ ᱡᱚᱠᱷᱚᱱ ᱥᱟᱱᱛᱟᱞᱤ ᱡᱚᱛᱚ ᱡᱤᱱᱤᱥ ᱠᱷᱚᱱ ᱥᱟᱺᱜᱤᱧ ᱨᱮᱧ ᱛᱟᱦᱮᱸ ᱠᱟᱱᱟ, ᱥᱟᱱᱛᱟᱞᱤᱭᱟᱜ ᱨᱚᱲ, ᱵᱟᱯᱞᱟ, ᱚᱱᱩᱥᱴᱷᱟᱱ, ᱢᱮᱞᱟ, ᱡᱟ ᱛᱟᱦᱮᱱᱟ ᱡᱚᱛᱚ ᱠᱷᱚᱱ ᱥᱟᱺᱜᱤᱧ ᱨᱮᱧ ᱛᱟᱦᱮᱸ ᱠᱟᱱᱟ᱾ ᱮᱢᱚᱱ ᱠᱤ ᱥᱟᱱᱛᱟᱞᱤ ᱯᱚᱨᱤᱪᱚᱭ ᱦᱚᱸ ᱦᱚᱭᱛᱳᱧ ᱩᱠᱩ ᱠᱟᱜ ᱛᱟᱦᱮᱱᱟ᱾ ᱠᱤᱱᱛᱩ ᱱᱤᱭᱟᱹ ᱯᱨᱚᱥᱮᱥ ᱛᱟᱞᱟᱨᱮ ᱤᱧ ᱟᱭᱢᱟ ᱠᱤᱪᱷᱩ ᱚᱸᱰᱮ ᱠᱷᱚᱱ ᱤᱧ ᱪᱮᱫ ᱠᱟᱫᱟ᱾ ᱟᱨ ᱦᱚᱭᱛᱳ ᱞᱟᱦᱟ ᱨᱮᱦᱚᱸ ᱵᱷᱤᱰᱤᱭᱳ ᱨᱮᱯᱮ ᱵᱩᱡᱷᱟᱹᱣ ᱴᱷᱤᱠᱟ ᱡᱮ ᱤᱧ ᱡᱟ ᱡᱟᱧ ᱨᱚᱲ ᱦᱚᱪᱚᱭᱟ ᱠᱤᱝᱵᱟ ᱡᱮᱜᱩᱞᱳ ᱪᱤᱱᱛᱟᱹ ᱫᱷᱟᱨᱟᱧ ᱟᱹᱜᱩᱭᱮᱫᱟ, ᱮᱠᱮᱱ ᱫᱚ ᱱᱤᱭᱟᱹ ᱯᱨᱚᱥᱮᱥ ᱛᱮᱜᱮ ᱠᱤᱱᱛᱩ ᱱᱤᱭᱟᱹ ᱠᱚᱨᱮᱱᱟᱜ ᱩᱭᱦᱟᱹᱨ ᱫᱚ ᱦᱮᱡ ᱠᱟᱱ ᱛᱤᱧᱟᱹ᱾ ᱟᱨ ᱟᱜᱟᱢᱤ ᱫᱤᱱ ᱞᱟᱦᱟᱨᱮ ᱡᱮ ᱵᱷᱤᱰᱤᱭᱳ ᱠᱚᱧ ᱟᱹᱜᱩᱭᱟ, ᱡᱚᱛᱚ ᱜᱮ ᱱᱤᱭᱟᱹ ᱯᱨᱚᱥᱮᱥ ᱨᱮᱱᱟᱜ ᱚᱝᱥᱚ ᱯᱮ ᱧᱮᱞ ᱧᱟᱢᱟ᱾ ᱛᱚ ᱫᱮᱞᱟ ᱱᱤᱛᱚᱝ ᱵᱚᱱ ᱟᱸᱡᱚᱢᱟ ᱡᱮ ᱦᱮᱢᱟ ᱦᱟᱸᱥᱫᱟ ᱚᱠᱟ ᱞᱮᱠᱟᱱᱟᱜ ᱵᱤᱪᱟᱹᱨᱮ ᱫᱚᱦᱚ ᱟᱠᱟᱫᱟ᱾ ᱯᱨᱚᱛᱷᱚᱢᱮ ᱫᱚᱧ ᱢᱮᱱᱟ ᱡᱮ ᱡᱮᱠᱷᱟᱱᱮ ᱢᱮᱱ ᱠᱟᱫᱟ ᱡᱮ ᱥᱟᱱᱛᱷᱟᱞᱤ ᱡᱩᱫᱤ ᱯᱨᱚᱠᱨᱤᱛᱤ ᱯᱩᱡᱟᱨᱤ ᱠᱟᱱᱟ ᱠᱚ, ᱛᱟᱦᱞᱮ ᱱᱚᱜᱼᱚᱭ ᱢᱟᱨᱟᱝ ᱵᱩᱨᱩ, ᱡᱟᱦᱮᱨ ᱟᱭᱳ, ᱫᱷᱩᱯ ᱛᱷᱟᱱ, ᱢᱟᱹᱡᱷᱤ ᱛᱷᱟᱱ, ᱱᱤᱭᱟᱹ ᱠᱚᱫᱚ ᱪᱮᱫᱟᱜ? ᱢᱟᱹᱡᱷᱤ ᱛᱷᱟᱱ ᱨᱮ ᱢᱟᱭᱟᱝ ᱮᱢ ᱡᱟᱹᱨᱩᱨᱤ ᱠᱟᱱᱟ? ᱪᱮᱫ ᱵᱷᱟᱸᱰᱟᱱ ᱨᱮ ᱢᱟᱭᱟᱝ ᱮᱢ ᱡᱟᱹᱨᱩᱨᱤ ᱠᱟᱱᱟ? ᱛᱚᱵᱮ ᱵᱟᱹᱧ ᱢᱮᱱᱟ ᱱᱤᱭᱟᱹ ᱠᱚ ᱯᱨᱚᱥᱱᱚ ᱫᱚ ᱮᱠᱫᱚᱢ ᱜᱮ ᱦᱮᱢᱟ ᱦᱟᱸᱥᱫᱟᱣᱟᱜ ᱠᱟᱱᱟ᱾ ᱟᱨ ᱤᱧ ᱡᱩᱫᱤ ᱱᱤᱡᱮ ᱤᱧ ᱞᱟᱹᱭ ᱠᱷᱟᱱ, ᱱᱤᱭᱟᱹ ᱠᱚ ᱵᱮᱯᱟᱨ ᱛᱮᱫᱚ ᱤᱧ ᱫᱚ ᱥᱚᱨᱟᱥᱚᱨᱤ ᱞᱟᱦᱟ ᱨᱮᱜᱮ ᱯᱮ ᱧᱟᱢᱤᱧᱟ᱾ ᱛᱚᱵᱮ ᱢᱤᱫ ᱵᱤᱥᱚᱭ ᱛᱮ ᱦᱮᱢᱟ ᱦᱟᱸᱥᱫᱟᱭ ᱢᱮᱱ ᱠᱟᱫᱟ ᱡᱮ ᱟᱵᱚ ᱥᱟᱱᱛᱷᱟᱞᱤ ᱛᱤᱱᱟᱹᱜ ᱫᱤᱱ ᱢᱟᱹᱡᱷᱤ ᱛᱷᱟᱱ ᱠᱚᱨᱮ ᱦᱟᱺᱰᱤ ᱠᱚ ᱵᱟᱵᱚᱱ ᱪᱚᱰᱚᱨᱟ, ᱛᱟᱨᱯᱚᱨᱮ ᱵᱷᱟᱸᱰᱟᱱ ᱠᱚᱨᱮ ᱢᱟᱭᱟᱝ ᱵᱟᱵᱚᱱ ᱮᱢᱟ, ᱟᱨ ᱚᱱᱟ ᱠᱚ ᱵᱚᱫᱚᱞ ᱛᱮ ᱡᱩᱫᱤ ᱟᱵᱚ ᱯᱷᱚᱞ ᱢᱩᱞ, ᱛᱚᱣᱟ ᱠᱟᱭᱨᱟ ᱱᱤᱭᱟᱹ ᱠᱚᱵᱚᱱ ᱮᱢ ᱠᱷᱟᱡ, ᱛᱚᱵᱮ ᱜᱮ ᱟᱵᱚᱣᱟᱜ ᱥᱟᱱᱛᱷᱟᱞᱤ ᱰᱮᱵᱷᱞᱚᱯ ᱦᱩᱭᱩᱜᱼᱟ᱾ ᱠᱤᱱᱛᱩ ᱚᱠᱟᱴᱟᱜ ᱵᱟᱝ ᱰᱮᱵᱷᱞᱚᱯᱚᱜᱼᱟ, ᱚᱱᱟ ᱢᱟ ᱵᱟᱭ ᱞᱟᱹᱭ ᱠᱟᱜ ᱥᱚᱨᱟᱥᱚᱨᱤ᱾ ᱛᱚᱵᱮ ᱵᱚᱱ ᱥᱟᱵᱟ ᱡᱮ ᱫᱷᱚᱨᱢᱚ ᱰᱮᱵᱷᱞᱚᱯ ᱨᱮᱱᱟᱜ ᱠᱟᱛᱷᱟ ᱜᱮ ᱞᱟᱹᱭ ᱫᱟᱭ᱾ ᱛᱚᱵᱮ ᱦᱮᱢᱟ ᱦᱟᱸᱥᱫᱟᱣᱟᱜ ᱱᱤᱭᱟᱹ ᱯᱚᱭᱮᱱᱴ ᱫᱚ ᱤᱱᱟᱹᱜ ᱫᱚ ᱵᱟᱹᱧ ᱥᱟᱯᱳᱨᱴᱟ, ᱟᱨ ᱚᱱᱟ ᱫᱚ ᱦᱟᱸᱜ ᱵᱷᱤᱰᱤᱭᱳ ᱛᱟᱞᱟ ᱨᱮᱯᱮ ᱵᱩᱡᱷᱟᱹᱣ ᱧᱟᱢᱟ᱾ ᱯᱨᱚᱛᱷᱚᱢ ᱪᱮᱫ ᱠᱟᱛᱷᱟ ᱨᱟᱠᱟᱵᱚᱜ ᱠᱟᱱᱟ? ᱯᱨᱚᱛᱷᱚᱢ ᱠᱟᱛᱷᱟ ᱨᱟᱠᱟᱵᱚᱜ ᱠᱟᱱᱟ, ᱥᱟᱱᱛᱷᱟᱞᱤ ᱡᱩᱫᱤ ᱯᱨᱚᱠᱨᱤᱛᱤ ᱯᱩᱡᱟᱨᱤ ᱠᱟᱱᱟ ᱠᱷᱟᱡ ᱠᱚ, ᱛᱟᱦᱚᱞᱮ ᱤᱱᱟᱹᱜ ᱱᱤᱭᱚᱢ ᱫᱚ ᱪᱮᱫᱟᱜ? ᱟᱨ ᱟᱢ ᱡᱩᱫᱤ ᱱᱚᱜᱼᱚᱭ ᱥᱟᱱᱛᱷᱟᱞᱤ ᱫᱷᱚᱨᱢᱚ ᱱᱤᱭᱮ ᱡᱟᱦᱟᱱᱟᱜ ᱨᱚᱲᱮᱢ ᱪᱟᱞᱟᱜ ᱠᱷᱟᱡ, ᱯᱨᱚᱛᱷᱚᱢ ᱨᱮᱫᱚ ᱟᱸᱡᱚᱢ ᱞᱟᱜᱟᱣᱟᱢᱟ ᱟᱢ ᱫᱚ ᱠᱚᱱᱵᱷᱟᱨᱴ ᱠᱟᱱᱟᱢ᱾ ᱟᱨ ᱡᱩᱫᱤ ᱛᱟᱛᱮ ᱦᱚᱸ ᱞᱟᱡ ᱵᱟᱝ ᱵᱤᱜ ᱛᱟᱠᱚ ᱠᱷᱟᱡ, ᱛᱚᱵᱮ ᱫᱚ ᱱᱤᱭᱟᱹ ᱫᱚᱠᱚ ᱢᱮᱛᱟᱢᱟ ᱡᱮ ᱚᱲᱟᱜ ᱨᱮᱱ ᱦᱚᱲ ᱡᱤᱜᱽᱜᱟᱥᱟ ᱠᱚᱢ, ᱚᱲᱟᱜ ᱨᱮᱱ ᱦᱚᱲ ᱠᱩᱞᱤ ᱠᱚᱢ, ᱩᱱᱠᱩ ᱡᱩᱫᱤ ᱰᱩᱯᱞᱤᱠᱮᱴ ᱥᱟᱱᱛᱷᱟᱞ ᱵᱟᱝ ᱠᱟᱱᱟ ᱠᱚ, ᱛᱟᱦᱚᱞᱮ ᱱᱤᱭᱟᱹ ᱨᱮᱱᱟᱜ ᱡᱚᱵᱟᱵ ᱠᱚ ᱮᱢᱟᱢᱟ᱾ ᱱᱤᱭᱟᱹ ᱵᱷᱤᱰᱤᱭᱳ ᱨᱮ ᱤᱧᱟᱹᱜ ᱡᱩᱠᱛᱤ ᱢᱟᱧ ᱮᱢ ᱜᱮ, ᱠᱤᱱᱛᱩ ᱤᱧᱟᱹᱜ ᱡᱩᱠᱛᱤ ᱮᱢ ᱞᱟᱦᱟᱨᱮ ᱱᱤᱭᱟᱹ ᱠᱟᱛᱷᱟ ᱫᱚᱧ ᱢᱮᱱ ᱫᱚᱦᱚ ᱠᱟᱜ ᱠᱟᱱᱟ ᱡᱮ ᱤᱧ ᱨᱮᱱ ᱡᱮᱴᱟ ᱜᱚᱲᱚᱢ ᱦᱟᱲᱟᱢ ᱞᱟᱹᱴᱩᱣᱟ ᱠᱟᱱᱟᱭ, ᱩᱱᱤ ᱫᱚ ᱮᱠᱥ ᱢᱟᱹᱡᱷᱤ ᱦᱟᱲᱟᱢᱮ ᱛᱟᱦᱮᱸ ᱠᱟᱱᱟ᱾ ᱟᱨ ᱛᱟᱦᱚᱞᱮ ᱤᱧᱟᱹᱜ ᱡᱚᱵᱟᱵ ᱤᱧ ᱮᱦᱚᱵ ᱠᱟᱜ ᱜᱮ᱾ ᱱᱤᱭᱟᱹ ᱞᱟᱦᱟ ᱨᱮᱦᱚᱧ ᱢᱮᱱ ᱫᱚᱦᱚ ᱠᱟᱜ ᱛᱟᱦᱮᱱᱟ ᱢᱤᱫᱴᱮᱡ ᱵᱷᱤᱰᱤᱭᱳ ᱨᱮ ᱡᱮ ᱥᱟᱱᱛᱷᱟᱞᱤ ᱫᱷᱚᱨᱢᱚ ᱱᱤᱭᱮ ᱮᱢᱚᱱ ᱢᱤᱫᱴᱮᱡ ᱱᱤᱭᱚᱢ ᱢᱮᱱ ᱯᱮ, ᱡᱮ ᱱᱤᱭᱚᱢ ᱤᱧ ᱯᱟᱞᱚᱱ ᱞᱮᱠᱷᱟᱡ ᱨᱩᱣᱟᱹ ᱦᱟᱹᱥᱩ ᱵᱟᱝ ᱦᱩᱭᱩᱜᱼᱟ, ᱚᱲᱟᱜ ᱨᱮ ᱥᱩᱥᱛᱷᱚ ᱵᱷᱟᱵᱮ ᱞᱮ ᱛᱟᱦᱮᱱᱟ ᱯᱨᱚᱛᱤᱴᱤ ᱦᱚᱲ, ᱟᱨ ᱠᱮᱨᱤᱭᱟᱨ ᱯᱨᱚᱛᱤ ᱦᱚᱸ ᱠᱤᱱᱛᱩ ᱥᱟᱠᱥᱮᱥ ᱟᱹᱰᱤ ᱩᱥᱟᱹᱨᱟ ᱜᱤᱧ ᱧᱟᱢᱟ, ᱮᱢᱚᱱ ᱢᱤᱫᱴᱮᱡ ᱱᱤᱭᱚᱢ ᱢᱮᱱ ᱯᱮ᱾ ᱠᱤᱱᱛᱩ ᱛᱟᱨ ᱢᱟᱱᱮ ᱱᱤᱭᱟᱹ ᱫᱚ ᱵᱟᱝ ᱡᱮ ᱥᱟᱱᱛᱷᱟᱞᱤ ᱫᱷᱚᱨᱢᱚ ᱮᱠᱮᱵᱟᱨᱮ ᱜᱤᱧ ᱚᱯᱚᱢᱟᱱᱮ ᱠᱟᱱᱟ᱾ ᱪᱮᱫ ᱟᱭᱳ ᱵᱟᱵᱟ ᱱᱩᱠᱩ ᱩᱭᱦᱟᱹᱨ ᱠᱟᱛᱮ ᱱᱮᱦᱚᱨ ᱥᱮᱨᱮᱧ ᱠᱚ ᱠᱟᱛᱮ ᱡᱮ ᱟᱵᱚ ᱥᱟᱱᱛᱷᱟᱞᱤ ᱩᱛᱥᱚᱵ ᱵᱚᱱ ᱯᱟᱞᱚᱱ ᱫᱟ, ᱱᱤᱭᱟᱹ ᱠᱚᱫᱚ ᱪᱮᱫ ᱟᱵᱚᱣᱟᱜ ᱫᱷᱚᱨᱢᱚ ᱨᱮ ᱵᱟᱝ ᱯᱟᱲᱟᱜ ᱠᱟᱱᱟ? ᱥᱮ ᱡᱮ ᱯᱨᱚᱠᱨᱤᱛᱤ ᱯᱩᱡᱟᱨᱤ ᱠᱟᱱᱟ ᱵᱚᱱ, ᱯᱨᱚᱠᱨᱤᱛᱤ ᱵᱚᱱ ᱯᱩᱡᱟᱹᱣᱟᱜ ᱠᱟᱱᱟ, ᱱᱤᱭᱟᱹ ᱫᱚ ᱟᱵᱚᱣᱟᱜ ᱫᱷᱚᱨᱢᱚ ᱫᱚ ᱵᱟᱝ ᱠᱟᱱᱟ? ᱛᱚᱵᱮ ᱟᱯᱮ ᱢᱟ ᱡᱩᱫᱟᱹ ᱜᱮᱯᱮ ᱠᱷᱚᱡᱚᱜ ᱠᱟᱱ ᱨᱤᱯᱞᱟᱭ᱾ ᱛᱟᱦᱚᱞᱮ ᱱᱚᱜᱼᱚᱭ ᱚᱲᱟᱜ ᱨᱮᱱᱟᱜ ᱠᱟᱛᱷᱟ ᱜᱤᱧ ᱢᱮᱱᱟ ᱡᱮ ᱤᱧ ᱱᱤᱭᱟᱹ ᱫᱷᱚᱨᱢᱚ ᱵᱤᱥᱚᱭ ᱛᱮᱧ ᱠᱩᱞᱤᱭᱮᱫ ᱠᱚ ᱛᱟᱦᱮᱱᱟ ᱡᱮ ᱟᱵᱚ ᱥᱟᱱᱛᱟᱲ ᱨᱮᱱ ᱫᱚ ᱪᱤᱞᱤ ᱪᱤᱞᱤ ᱵᱚᱸᱜᱟ ᱢᱮᱱᱟᱜ ᱠᱚᱣᱟ, ᱟᱨ ᱠᱤᱱᱛᱩ ᱢᱤᱫᱴᱮᱡ ᱜᱮ ᱡᱚᱵᱟᱵ ᱦᱮᱡ ᱮᱱᱟ ᱡᱮ ᱟᱵᱚᱨᱮᱱ ᱵᱚᱸᱜᱟ ᱫᱚ ᱫᱤᱠᱩ ᱵᱚᱸᱜᱟ ᱠᱷᱚᱱ ᱫᱚ ᱟᱹᱰᱤ ᱠᱚ ᱡᱳᱨᱟᱞᱳᱣᱟ᱾ ᱠᱤᱱᱛᱩ ᱱᱤᱭᱟᱹ ᱠᱚ ᱠᱟᱛᱷᱟ ᱤᱧ ᱡᱚᱠᱷᱚᱱ ᱟᱸᱡᱚᱢ ᱯᱚᱨ ᱜᱚᱲᱚᱢ ᱦᱟᱲᱟᱢ ᱫᱚ ᱡᱚᱵᱟᱵ ᱫᱚ ᱵᱟᱹᱧ ᱮᱢ ᱫᱟᱲᱮ ᱟᱠᱟᱫᱮ ᱛᱟᱦᱮᱱᱟ᱾ ᱠᱤᱱᱛᱩ ᱱᱤᱛᱚᱝ ᱯᱨᱚᱛᱤᱴᱤ ᱦᱚᱲ ᱜᱮ ᱱᱤᱭᱟᱹ ᱡᱚᱵᱟᱵ ᱤᱧ ᱮᱢᱟ ᱠᱚᱣᱟ, ᱡᱩᱫᱤ ᱥᱟᱱᱛᱷᱟᱞᱤ ᱨᱮᱱ ᱵᱚᱸᱜᱟ ᱤᱱᱟᱹᱜ ᱜᱮᱠᱚ ᱡᱳᱨᱟᱞᱤ ᱠᱷᱟᱡ, ᱛᱟᱦᱚᱞᱮ ᱪᱮᱫᱟᱜ ᱪᱷᱟᱹᱛᱤᱠ ᱠᱚᱨᱮᱱ ᱵᱚᱸᱜᱟ ᱴᱷᱮᱡ ᱟᱵᱚ ᱠᱚᱱᱵᱷᱟᱨᱴ ᱠᱟᱛᱮ ᱵᱚᱱ ᱪᱟᱞᱟᱜ ᱠᱟᱱᱟ ᱟᱨ ᱩᱱᱠᱩ ᱵᱚᱱ ᱯᱩᱡᱟᱹ ᱠᱚ ᱠᱟᱱᱟ? ᱟᱵᱚ ᱥᱟᱱᱛᱟᱲ ᱨᱮᱱ ᱵᱚᱸᱜᱟ ᱫᱚ ᱦᱚᱲ ᱫᱚ ᱧᱮᱧᱮᱞ ᱦᱚᱸ ᱵᱟᱠᱚ ᱦᱤᱡᱩᱜ ᱠᱟᱱᱟ, ᱪᱮᱫᱟᱜ? ᱥᱮᱠᱮᱱᱰ ᱡᱮ ᱯᱨᱚᱥᱱᱚ, ᱚᱱᱟ ᱦᱚᱸᱧ ᱠᱚᱨᱟᱣ ᱫᱚᱦᱚ ᱠᱟᱜ ᱛᱟᱦᱮᱱᱟ ᱡᱮ ᱱᱚᱜᱼᱚᱭ ᱟᱵᱚ ᱵᱷᱟᱸᱰᱟᱱ ᱠᱚᱨᱮ ᱫᱚ ᱪᱮᱫᱟᱜ ᱢᱟᱭᱟᱝ ᱜᱮᱵᱚᱱ ᱡᱚᱨᱚᱭᱮᱫᱟ? ᱱᱤᱭᱟᱹ ᱨᱮᱱᱟᱜ ᱡᱚᱵᱟᱵ ᱢᱤᱫᱴᱮᱡ ᱠᱚ ᱮᱢᱟᱜ ᱠᱟᱱᱟ ᱡᱮ ᱱᱤᱭᱟᱹ ᱞᱟᱹᱜᱤᱫ ᱵᱚᱱ ᱵᱷᱟᱸᱰᱟᱱᱚᱜ ᱠᱟᱱᱟ ᱟᱵᱚ ᱫᱚ, ᱡᱮ ᱡᱚᱠᱷᱚᱱ ᱟᱵᱚ ᱵᱚᱱ ᱵᱚᱸᱜᱟ ᱛᱟᱞᱟᱜᱼᱟ, ᱜᱚᱡᱚᱜ ᱟᱵᱚᱱ, ᱤᱱ ᱡᱚᱠᱷᱚᱱ ᱫᱚ ᱟᱵᱚᱣᱟᱜ ᱚᱱᱟ ᱟᱛᱢᱟ ᱫᱟᱬᱟ ᱵᱟᱲᱟᱭᱟᱭ, ᱟᱨ ᱤᱱ ᱡᱚᱠᱷᱚᱱ ᱜᱮ ᱚᱱᱟ ᱵᱷᱟᱸᱰᱟᱱ ᱛᱷᱨᱩ ᱛᱮᱜᱮ ᱚᱱᱟ ᱟᱛᱢᱟ ᱠᱤᱱᱛᱩ ᱟᱵᱚᱣᱟᱜ ᱢᱩᱠᱛᱤᱭ ᱧᱟᱢᱟ᱾ ᱛᱟᱦᱚᱞᱮ ᱚᱸᱰᱮ ᱱᱤᱭᱟᱹ ᱠᱟᱛᱷᱟ ᱜᱤᱧ ᱢᱮᱱᱟ ᱡᱮ ᱟᱵᱚᱣᱟᱜ ᱢᱤᱫᱴᱮᱡ ᱡᱚᱠᱷᱚᱱ ᱥᱚᱪᱚᱨᱟᱪᱚᱨ ᱢᱤᱫᱴᱮᱡ ᱠᱟᱛᱷᱟ ᱢᱮᱱᱟᱜᱼᱟ ᱡᱮ ᱯᱩᱱᱱᱚ ᱡᱩᱫᱤᱢ ᱠᱟᱹᱢᱤ ᱠᱷᱟᱱ, ᱢᱚᱡᱽ ᱡᱩᱫᱤᱢ ᱠᱟᱹᱢᱤ ᱠᱷᱟᱱ, ᱵᱷᱟᱜᱮ ᱡᱩᱫᱤᱢ ᱠᱟᱹᱢᱤ ᱠᱷᱟᱱ, ᱛᱟᱦᱚᱞᱮ ᱥᱚᱨᱜᱚ ᱨᱮ ᱥᱛᱷᱟᱱᱮᱢ ᱧᱟᱢᱟ᱾ ᱛᱟᱦᱚᱞᱮ ᱪᱮᱫ ᱚᱱᱟ ᱵᱷᱟᱸᱰᱟᱱ ᱢᱟᱭᱟᱢ ᱵᱟᱝ ᱧᱟᱢ ᱫᱷᱟᱹᱵᱤᱡ ᱚᱱᱟ ᱥᱚᱨᱜᱚ ᱨᱮᱱᱟᱜ ᱫᱩᱣᱟᱹᱨ ᱵᱟᱝ ᱡᱷᱤᱡᱚᱜᱼᱟ ᱥᱮ ᱚᱱᱟ ᱥᱚᱨᱜᱚ ᱵᱟᱝ ᱮᱠᱴᱤᱵᱷᱚᱜ ᱠᱟᱱ ᱛᱟᱢᱟ? ᱱᱤᱭᱟᱹ ᱠᱟᱛᱷᱟ ᱵᱩᱡᱷᱟᱹᱣᱟᱹᱧ ᱯᱮᱥᱮ᱾ ᱦᱩᱭ ᱛᱟᱱᱟᱜᱚᱜᱼᱟ, ᱥᱟᱱᱛᱷᱟᱞᱤ ᱥᱚᱢᱟᱡᱽ ᱛᱟᱞᱟᱨᱮ ᱯᱩᱨᱵᱚ ᱯᱩᱨᱩᱥ ᱨᱮ ᱮᱢᱚᱱ ᱦᱚᱲ ᱠᱚ ᱛᱟᱦᱮᱸ ᱠᱟᱱᱟ ᱡᱟᱦᱟᱸᱭ ᱥᱟᱱᱛᱷᱟᱞᱤ ᱞᱟᱹᱜᱤᱫ ᱥᱚᱢᱚᱥᱛᱚ ᱡᱤᱵᱚᱱ, ᱥᱚᱢᱯᱩᱨᱱᱚ ᱡᱤᱵᱚᱱ ᱠᱚ ᱩᱛᱥᱚᱨᱜᱚ ᱟᱹᱜᱩ ᱟᱠᱟᱫᱟ᱾ ᱟᱨ ᱛᱮᱦᱮᱧ ᱩᱱᱠᱩ ᱜᱮ ᱵᱚᱸᱜᱟ ᱦᱤᱥᱟᱹᱵ ᱛᱮ ᱱᱚᱝᱠᱟᱱ ᱥᱚᱱᱢᱟᱱ ᱵᱚᱱ ᱮᱢᱟ ᱠᱚᱣᱟ᱾ ᱠᱤᱱᱛᱩ ᱛᱟᱨ ᱢᱟᱱᱮ ᱱᱤᱭᱟᱹ ᱫᱚ ᱵᱟᱝ ᱡᱮ ᱢᱟᱭᱟᱝ ᱡᱚᱨᱚ ᱠᱟᱛᱮ ᱩᱱᱠᱩ ᱥᱚᱱᱢᱟᱱ ᱵᱚᱱ ᱮᱢᱟ ᱠᱚᱣᱟ᱾ ᱠᱤᱱᱛᱩ ᱚᱯᱚᱨ ᱯᱨᱟᱱᱛᱮ ᱦᱮᱢᱟ ᱦᱟᱸᱥᱫᱟ ᱱᱤᱭᱟᱹ ᱢᱮᱱ ᱠᱟᱫᱟᱭ ᱡᱮ ᱛᱤᱱᱟᱹᱜ ᱫᱤᱱ ᱛᱚᱣᱟ ᱠᱟᱭᱨᱟ ᱱᱤᱭᱟᱹ ᱠᱚ ᱵᱟᱵᱚᱱ ᱵᱮᱵᱚᱦᱟᱨ ᱮᱫᱟ, ᱤᱱᱟᱹᱜ ᱫᱤᱱ ᱫᱚ ᱫᱷᱚᱨᱢᱚ ᱵᱟᱝ ᱰᱮᱵᱷᱞᱚᱯᱚᱜ ᱛᱟᱵᱚᱱᱟ᱾ ᱛᱚᱵᱮ ᱱᱚᱰᱮ ᱱᱤᱭᱟᱹ ᱠᱟᱛᱷᱟ ᱜᱤᱧ ᱢᱮᱱᱟ ᱡᱮ ᱛᱚᱣᱟ ᱠᱟᱭᱨᱟ ᱱᱤᱭᱟᱹ ᱠᱚ ᱱᱤᱭᱮ ᱡᱩᱫᱤ ᱯᱩᱡᱟᱹ ᱨᱮᱱᱟᱜ ᱠᱟᱛᱷᱟ ᱡᱩᱫᱤ ᱨᱟᱠᱟᱵᱚᱜ ᱠᱷᱟᱡ, ᱛᱟᱦᱚᱞᱮ ᱢᱤᱫ ᱥᱚᱢᱚᱭ ᱱᱤᱭᱟᱹ ᱦᱚᱸ ᱢᱤᱫᱴᱮᱡ ᱥᱚᱢᱚᱥᱥᱟ ᱠᱤᱱᱛᱩ ᱛᱤᱸᱜᱩᱜᱼᱟ, ᱠᱟᱨᱚᱱ ᱠᱳᱣᱟᱱᱴᱤᱴᱤ ᱟᱨ ᱠᱳᱣᱟᱞᱤᱴᱤ ᱱᱤᱭᱮ ᱠᱤᱱᱛᱩ ᱟᱭᱢᱟ ᱯᱨᱚᱥᱱᱚ ᱨᱟᱠᱟᱵᱚᱜᱼᱟ ᱦᱚᱲ ᱛᱟᱞᱟ ᱢᱚᱫᱽᱫᱷᱮ᱾ ᱠᱤᱱᱛᱩ ᱡᱚᱛᱚ ᱠᱷᱚᱡ ᱞᱟᱹᱴᱩ ᱠᱟᱛᱷᱟ ᱡᱮ ᱪᱮᱫᱟᱜ ᱟᱞᱮ ᱞᱮᱠᱟᱱ ᱜᱮ ᱠᱚᱲᱟ ᱠᱩᱲᱤ ᱱᱚᱝᱠᱟᱱᱟᱜ ᱥᱳᱪ ᱠᱚ ᱫᱚᱦᱚᱭᱮᱫᱟ ᱡᱮ ᱟᱞᱮ ᱠᱤ ᱱᱤᱭᱟᱹ ᱥᱟᱱᱛᱷᱟᱞᱤ ᱥᱚᱢᱟᱡᱽ ᱨᱮᱱᱟᱜ ᱡᱮ ᱟᱹᱨᱤᱪᱟᱹᱞᱤ ᱢᱮᱱᱟᱜᱼᱟ, ᱫᱷᱚᱨᱢᱚ, ᱱᱤᱭᱟᱹ ᱠᱚᱫᱚ ᱮᱠᱫᱚᱢ ᱰᱩᱵᱟᱹ ᱨᱮᱱᱟᱜ ᱞᱮ ᱪᱮᱥᱴᱟᱭᱮᱫᱟ, ᱥᱮ ᱱᱤᱭᱟᱹ ᱨᱮᱱᱟᱜ ᱚᱥᱛᱤᱛᱛᱚ ᱜᱮ ᱮᱠᱫᱚᱢ ᱢᱤᱴᱟᱹᱣ ᱞᱮ ᱪᱮᱥᱴᱟᱭᱮᱫᱟ? ᱟᱯᱮ ᱡᱚᱛᱚ ᱦᱚᱲ ᱵᱷᱟᱞᱚ ᱵᱷᱟᱵᱮ ᱜᱮᱯᱮ ᱵᱟᱲᱟᱭᱟ ᱡᱮ ᱡᱟᱦᱟᱸᱭ ᱥᱟᱱᱛᱷᱟᱞᱤ ᱫᱷᱚᱨᱢᱚ ᱠᱚ ᱠᱩᱥᱤᱭᱟᱜ ᱠᱟᱱᱟ, ᱩᱱᱠᱩ ᱠᱚ ᱯᱟᱞᱚᱱ ᱫᱟᱠᱚ, ᱟᱨ ᱡᱟᱦᱟᱸᱭ ᱵᱟᱠᱚ ᱠᱩᱥᱤᱭᱟᱜ ᱠᱟᱱᱟ, ᱩᱱᱠᱩ ᱫᱚᱠᱚ ᱠᱚᱱᱵᱷᱟᱨᱴᱚᱜ ᱠᱟᱱᱟ᱾ ᱠᱤᱱᱛᱩ ᱱᱤᱭᱟᱹ ᱵᱮᱫᱟᱞ ᱨᱮᱱ, ᱱᱤᱭᱟᱹ ᱡᱮᱱᱟᱨᱮᱥᱚᱱ ᱨᱮᱱ ᱠᱚᱲᱟ ᱠᱩᱲᱤᱭᱟᱜ ᱠᱤᱱᱛᱩ ᱟᱯᱮ ᱠᱤ ᱜᱮᱨᱮᱱᱴᱤ ᱯᱮ ᱦᱟᱛᱟᱣ ᱫᱟᱲᱮᱭᱟᱜᱼᱟ, ᱠᱤᱝᱵᱟ ᱟᱜᱟᱢᱤ ᱡᱮᱱᱟᱨᱮᱥᱚᱱ ᱨᱮ ᱡᱮ ᱠᱚᱲᱟ ᱠᱩᱲᱤ ᱠᱚ ᱦᱩᱭᱩᱜ ᱠᱟᱱᱟ, ᱩᱱᱠᱩᱣᱟᱜ ᱜᱮᱨᱮᱱᱴᱤ ᱯᱮ ᱦᱟᱛᱟᱣ ᱫᱟᱲᱮᱭᱟᱜᱼᱟ? ᱛᱟᱭ ᱱᱚᱰᱮ ᱱᱤᱭᱟᱹ ᱠᱟᱛᱷᱟ ᱜᱤᱧ ᱢᱮᱱᱟ ᱡᱮ ᱡᱮᱱᱟᱨᱮᱥᱚᱱ ᱯᱚᱨᱤᱵᱚᱨᱛᱚᱱ ᱟᱹᱜᱩ ᱞᱟᱦᱟᱨᱮ ᱟᱵᱚ ᱜᱮ ᱠᱷᱩᱥᱤ ᱢᱚᱱᱮ ᱥᱟᱫᱷᱤᱱ ᱵᱷᱟᱵᱮ ᱱᱤᱭᱟᱹ ᱠᱚ ᱡᱮᱱᱟᱨᱮᱥᱚᱱ ᱦᱤᱥᱟᱹᱵ ᱛᱮ ᱯᱚᱨᱤᱵᱚᱨᱛᱚᱱ ᱵᱚᱱ ᱥᱤᱠᱟᱨᱟᱵᱚᱱ ᱟᱨ ᱢᱚᱡᱽ ᱛᱮᱵᱚᱱ ᱯᱚᱨᱤᱵᱚᱨᱛᱚᱱᱟ᱾ ᱠᱟᱨᱚᱱ ᱟᱜᱟᱢᱤ ᱫᱤᱱ ᱡᱩᱫᱤ ᱮᱢᱚᱱ ᱨᱩᱞᱥ ᱦᱮᱡ ᱞᱮᱱᱠᱷᱟᱡ ᱡᱮ ᱫᱷᱚᱨᱢᱚ ᱧᱩᱛᱩᱢ ᱛᱮ ᱯᱨᱟᱱᱤ ᱦᱚᱛᱛᱟ ᱵᱟᱝ ᱦᱩᱭᱩᱜᱼᱟ, ᱵᱟᱯᱮ ᱵᱚᱸᱜᱟ ᱫᱟᱲᱮᱭᱟᱜᱼᱟ, ᱢᱟᱭᱟᱝ ᱵᱟᱯᱮ ᱡᱚᱨᱟ ᱫᱟᱲᱮᱭᱟᱜᱼᱟ, ᱛᱟᱦᱚᱞᱮ ᱱᱤᱭᱟᱹ ᱚᱵᱚᱥᱛᱷᱟ ᱨᱮᱯᱮ ᱪᱤᱠᱟᱹᱭᱟ? ᱡᱚᱠᱷᱚᱱ ᱜᱮ ᱱᱤᱭᱟᱹ ᱠᱚ ᱫᱷᱚᱨᱢᱚ ᱵᱤᱥᱚᱭ ᱛᱮ ᱡᱟᱦᱟᱱᱟᱜ ᱱᱤᱡᱮᱨ ᱠᱟᱛᱷᱟ ᱠᱚ ᱨᱟᱠᱟᱵᱟ, ᱤᱱ ᱡᱚᱠᱷᱚᱡ ᱜᱮ ᱯᱨᱚᱛᱷᱚᱢ ᱩᱱᱠᱩ ᱯᱷᱮᱥ ᱞᱟᱜᱟᱣ ᱠᱚᱣᱟ ᱡᱮ ᱡᱮᱴᱟ ᱵᱟᱢ ᱵᱟᱲᱟᱭᱟ, ᱫᱷᱚᱨᱢᱚ ᱱᱤᱭᱮ ᱵᱟᱢ ᱵᱟᱲᱟᱭᱟ, ᱛᱷᱤᱨ ᱠᱚᱜᱼᱟᱢ᱾ ᱠᱤᱱᱛᱩ ᱟᱵᱚ ᱜᱮ ᱡᱩᱫᱤ ᱱᱤᱭᱟᱹ ᱠᱟᱛᱷᱟ ᱵᱚᱱ ᱨᱟᱠᱟᱵ ᱞᱮᱠᱷᱟᱡ ᱡᱮ ᱟᱵᱚᱣᱟᱜ ᱥᱟᱱᱛᱟᱞ ᱨᱮ ᱢᱚᱫᱽᱫᱷᱮ ᱠᱤᱱᱛᱩ ᱪᱮᱫ ᱢᱮᱱᱟᱜᱼᱟ, ᱱᱤᱭᱚᱢ ᱡᱩᱫᱤ ᱵᱚᱱ ᱥᱟᱵ ᱞᱮᱠᱷᱟᱡ, ᱱᱤᱭᱚᱢ ᱢᱟ ᱱᱤᱭᱟᱹ ᱦᱚᱸ ᱢᱮᱱᱟᱜᱼᱟ ᱡᱮ ᱢᱤᱫᱴᱮᱡ ᱠᱩᱲᱤᱢ ᱚᱨ ᱫᱟᱲᱮᱭᱟᱭᱟ, ᱚᱨ ᱠᱟᱛᱮ ᱟᱢᱟᱜ ᱚᱲᱟᱜ ᱨᱮᱢ ᱫᱚᱦᱚ ᱫᱟᱲᱮᱭᱟᱭᱟ᱾ ᱠᱤᱱᱛᱩ ᱱᱤᱭᱟᱹ ᱡᱮᱱᱟᱨᱮᱥᱚᱱ ᱦᱤᱥᱟᱹᱵ ᱛᱮ ᱡᱩᱫᱤ ᱵᱚᱱ ᱧᱮᱞ ᱞᱮᱠᱷᱟᱡ, ᱢᱤᱫᱴᱮᱡ ᱠᱩᱲᱤ ᱫᱚ ᱚᱨ ᱟᱹᱜᱩᱭᱟᱢ, ᱰᱟᱭᱨᱮᱠᱴ ᱯᱚᱠᱥᱚ ᱟᱭᱤᱱ ᱨᱮᱠᱚ ᱵᱷᱚᱨᱟᱣ ᱢᱮᱭᱟ, ᱡᱮᱞ ᱯᱚᱨᱡᱚᱱᱛᱚ ᱦᱩᱭᱩᱜ ᱛᱟᱵᱚᱱᱟ᱾ ᱛᱟᱭ ᱯᱚᱨᱤᱵᱚᱨᱛᱚᱱ ᱛᱮ ᱠᱤᱪᱷᱩ ᱠᱷᱚᱡᱚᱜ ᱠᱟᱱ ᱜᱮᱭᱟ᱾ ᱠᱤᱱᱛᱩ ᱤᱧ ᱜᱚᱜᱚ ᱱᱤᱭᱟᱹ ᱠᱟᱛᱷᱟ ᱢᱤᱫᱴᱮᱡ ᱢᱮᱱᱟ ᱡᱮ ᱟᱞᱮ ᱵᱤᱫᱟᱹᱞ ᱟᱞᱮ ᱠᱷᱩᱥᱤ ᱞᱮᱠᱟ ᱟᱞᱮ ᱱᱤᱭᱚᱢ ᱞᱮ ᱯᱟᱞᱚᱱ ᱫᱟ, ᱟᱯᱮ ᱵᱤᱫᱟᱹᱞ ᱟᱯᱮ ᱠᱷᱩᱥᱤ ᱞᱮᱠᱟ ᱯᱮ ᱯᱟᱞᱚᱱᱟᱯᱮ, ᱥᱮᱯᱮ ᱵᱷᱟᱸᱰᱟᱱᱤᱧᱟ ᱥᱮ ᱵᱟᱯᱮ ᱵᱷᱟᱸᱰᱟᱱᱤᱧᱟ᱾ ᱠᱤᱱᱛᱩ ᱱᱚᱰᱮ ᱚᱠᱚᱭᱟᱜ ᱟᱛᱢᱚᱵᱤᱥᱥᱟᱥ ᱪᱚᱴ ᱨᱮ ᱴᱷᱮᱥ ᱯᱳᱣᱪᱷᱟᱣ ᱫᱚ ᱠᱤᱱᱛᱩ ᱵᱟᱝ ᱥᱟᱱᱟᱭᱮᱫᱤᱧ ᱠᱟᱱᱟ᱾ ᱠᱤᱱᱛᱩ ᱡᱟ ᱡᱟᱧ ᱢᱮᱱ ᱥᱚᱫᱚᱨ ᱫᱟ, ᱱᱤᱭᱟᱹ ᱠᱚᱫᱚ ᱮᱠᱮᱱ ᱦᱤᱡᱩᱜ ᱠᱟᱱ ᱥᱟᱱᱛᱟᱞᱤ ᱡᱮᱱᱟᱨᱮᱥᱚᱱ ᱞᱟᱹᱜᱤᱫ᱾ ᱠᱤᱱᱛᱩ ᱢᱤᱫᱴᱮᱱ ᱥᱚᱢᱚᱭ ᱦᱚᱸ ᱱᱚᱝᱠᱟ ᱦᱤᱡᱩᱜᱼᱟ, ᱡᱚᱠᱷᱚᱱ ᱮᱠᱫᱚᱢ ᱱᱤᱭᱟᱹ ᱠᱚ ᱤᱧᱟᱹᱜ ᱠᱟᱛᱷᱟ ᱨᱮᱱᱟᱜ ᱠᱳᱱᱳ ᱢᱩᱞᱞᱚ ᱜᱮ ᱵᱟᱝ ᱛᱟᱦᱮᱱᱟ᱾ ᱡᱮ ᱥᱚᱢᱚᱭ ᱵᱟᱝ ᱛᱟᱦᱮᱱᱟ ᱠᱳᱱᱳ ᱫᱷᱚᱨᱢᱚ, ᱵᱟᱝ ᱠᱚ ᱛᱟᱦᱮᱱᱟ ᱦᱤᱱᱫᱩ, ᱵᱟᱝ ᱢᱩᱥᱞᱤᱢ, ᱵᱟᱝ ᱠᱷᱨᱤᱥᱴᱟᱱ, ᱵᱟᱝ ᱠᱚ ᱛᱟᱦᱮᱱᱟ ᱠᱳᱱᱳ ᱥᱟᱱᱛᱟᱞᱤ ᱡᱟᱹᱛᱤ᱾ ᱡᱩᱫᱤ ᱡᱟᱦᱟᱱᱟᱜ ᱛᱟᱦᱮᱱ ᱠᱷᱟᱡ, ᱚᱱᱟ ᱫᱚ ᱦᱩᱭᱩᱜ ᱠᱟᱱᱟ ᱤᱛᱤᱦᱟᱥ, ᱡᱮ ᱢᱤᱫ ᱥᱚᱢᱚᱭ ᱱᱤᱭᱟᱹ ᱠᱚ ᱜᱷᱚᱴᱟᱣ ᱦᱮᱡ ᱠᱟᱱ ᱛᱟᱦᱮᱱᱟ᱾ ᱛᱟᱭ ᱵᱷᱤᱰᱤᱭᱳ ᱢᱩᱪᱟᱹᱫ ᱨᱮ ᱱᱤᱭᱟᱹ ᱜᱤᱧ ᱢᱮᱛᱟ ᱯᱮᱭᱟ ᱡᱮ ᱡᱟᱦᱟᱸᱭ ᱤᱧᱟᱹᱜ ᱪᱮᱱᱮᱞ ᱯᱮ ᱥᱟᱵᱥᱠᱨᱟᱭᱤᱵ ᱫᱚᱦᱚ ᱠᱟᱫᱟ, ᱯᱞᱤᱡᱽ ᱯᱮ ᱠᱚᱢᱮᱱᱴ ᱤᱧᱟᱹ, ᱠᱟᱨᱚᱱ ᱟᱯᱮᱭᱟᱜ ᱠᱟᱛᱷᱟ ᱦᱚᱸ ᱟᱭᱢᱟ ᱤᱢᱯᱚᱨᱴᱮᱱᱴ ᱠᱟᱱᱟ ᱤᱧ ᱞᱟᱹᱜᱤᱫ, ᱡᱮ ᱟᱯᱮᱭᱟᱜ ᱪᱤᱱᱛᱟᱹ ᱵᱷᱟᱵᱽᱱᱟ ᱪᱮᱫ᱾ ᱤᱧ ᱡᱮᱢᱚᱱ ᱥᱚᱢᱟᱡᱽ ᱱᱤᱭᱮ ᱡᱟᱦᱟᱱᱟᱜ ᱤᱧ ᱨᱚᱲ ᱮᱫᱟ, ᱴᱷᱤᱠ ᱟᱯᱮᱭᱟᱜ ᱦᱚᱸ ᱚᱫᱷᱤᱠᱟᱨ ᱢᱮᱱᱟᱜᱼᱟ ᱥᱚᱢᱟᱡᱽ ᱵᱤᱥᱚᱭ ᱛᱮ ᱨᱚᱲ᱾